ᱥᱳ ᱜᱟᱛᱮ ᱠᱚ, ᱟᱯᱮ ᱱᱤᱛᱚᱜ ᱧᱮᱞ ᱧᱟᱢᱮᱫᱼᱟ ᱯᱮ ᱡᱮ ᱟᱢ ᱦᱟᱲᱟᱢᱵᱟ ᱪᱮᱫ ᱤᱭᱩᱴᱩᱵᱽ ᱪᱮᱱᱮᱞ ᱡᱟᱦᱟᱸ ᱛᱟᱦᱮᱸ ᱠᱟᱱ ᱛᱟᱭᱟ, ᱚᱱᱟ ᱪᱮᱱᱮᱞ ᱱᱤᱛᱚᱜ ᱪᱮᱫ ᱠᱟᱱ ᱯᱚᱡᱤᱥᱚᱱ ᱨᱮ ᱢᱮᱱᱟᱜᱼᱟ᱾ ᱪᱮᱱᱮᱞ ᱨᱮᱱᱟᱜ ᱱᱮᱢ ᱦᱚᱸ ᱪᱮᱧᱡᱽ ᱩᱛᱟᱹᱨ ᱠᱟᱱ ᱛᱟᱭᱟ, ᱰᱤᱭᱟᱨ 12 ᱠᱟᱱ ᱛᱟᱭᱟ᱾ ᱥᱟᱵᱥᱠᱨᱟᱭᱵᱟᱨ ᱫᱚ 17,000 ᱠᱷᱚᱱ ᱦᱚᱸ ᱡᱟᱹᱥᱛᱤ ᱜᱮᱭᱟ ᱠᱚ᱾ ᱛᱚᱵᱮ ᱱᱤᱛᱚᱜ ᱟᱭᱟᱜ ᱪᱮᱱᱮᱞ ᱨᱮ ᱦᱟᱭ ᱰᱤᱭᱟᱨ ᱛᱮ ᱞᱟᱭᱤᱵᱷ ᱪᱟᱞᱟᱜ ᱠᱟᱱᱟ᱾ ᱛᱚ ᱵᱩᱡᱽ ᱫᱟᱲᱮᱭᱟᱜ ᱠᱟᱱ ᱜᱮᱭᱟ ᱪᱮᱫ ᱯᱨᱚᱵᱞᱮᱢ ᱟᱭᱟᱜ ᱪᱮᱱᱮᱞ ᱦᱮᱡ ᱠᱟᱱ ᱛᱟᱭᱟ ᱥᱮ ᱵᱟᱝ᱾ ᱧᱮᱞ, ᱟᱭᱟᱜ ᱡᱩᱫᱤ ᱵᱷᱤᱰᱤᱭᱳ ᱨᱮ ᱦᱤᱡᱩᱜ ᱟᱯᱮ, ᱵᱷᱤᱰᱤᱭᱳ ᱨᱮᱫᱚ ᱥᱮᱦᱤ ᱵᱷᱤᱰᱤᱭᱳ ᱜᱮ ᱫᱮᱠᱷᱟᱭ ᱫᱟᱭ, ᱦᱟᱱᱟ ᱦᱟᱱᱟ ᱮᱠᱤ ᱟᱭᱟᱜ ᱚᱨᱤᱡᱤᱱᱟᱞ ᱵᱷᱤᱰᱤᱭᱳ ᱠᱚᱜᱮ ᱫᱮᱠᱷᱟᱭ ᱫᱟᱭ, ᱠᱤᱱᱛᱩ ᱚᱸᱰᱮ ᱱᱤᱛᱚᱜ ᱟᱭᱟᱜ ᱪᱮᱱᱮᱞ ᱨᱮ ᱞᱟᱭᱤᱵᱷ ᱪᱟᱞᱟᱜ ᱠᱟᱱᱟ᱾ ᱟᱨ ᱱᱚᱰᱮ ᱞᱟᱭᱤᱵᱷ ᱨᱮ ᱡᱩᱫᱤ ᱴᱤᱯᱟᱹᱭᱟᱢ ᱦᱟᱭ ᱰᱤᱭᱟᱨ, ᱪᱮᱫ ᱦᱚᱸ ᱵᱟᱝ ᱵᱩᱡᱩᱜ ᱠᱟᱱᱟ᱾ ᱛᱟᱦᱚᱞᱮ ᱟᱭᱟᱜ ᱪᱮᱱᱮᱞ ᱫᱚ ᱪᱮᱫ ᱦᱮᱠ ᱠᱟᱱ ᱛᱟᱭᱟ ᱥᱮ ᱪᱤᱠᱟᱹ ᱠᱟᱱ ᱛᱟᱭᱟ, ᱚᱱᱟ ᱵᱟᱨᱮᱛᱮ ᱮᱠᱷᱚᱱ ᱯᱚᱨᱡᱚᱱᱛᱚ ᱵᱟᱝ ᱵᱟᱲᱟᱭ ᱠᱟᱱᱟ ᱪᱮᱫ ᱪᱤᱠᱟᱹ ᱠᱟᱱ ᱛᱟᱭᱟ᱾ ᱛᱚᱵᱮ ᱞᱟᱭᱤᱠ ᱫᱚ 11 ᱜᱮ ᱧᱟᱢ ᱟᱠᱟᱫᱟᱭ᱾ ᱛᱚᱵᱮ ᱯᱨᱚᱵᱞᱮᱢ ᱫᱚ ᱪᱤᱠᱟᱹ ᱠᱟᱱ ᱛᱟᱭᱟ ᱵᱟᱝ ᱵᱟᱲᱟᱭᱟᱹᱧ᱾ ᱛᱚᱵᱮ ᱟᱡ ᱪᱮᱱᱮᱞ ᱨᱮᱱᱟᱜ ᱱᱮᱢ ᱦᱚᱸ ᱪᱮᱧᱡᱽ ᱦᱚᱸ ᱫᱟᱲᱮᱭᱟᱜᱼᱟᱭ ᱟᱨ ᱦᱮᱠ ᱦᱚᱸ ᱫᱟᱲᱮᱭᱟᱜ ᱛᱟᱭᱟ᱾ ᱚᱱᱟ ᱫᱚ ᱟᱡ ᱟᱯᱰᱮᱴ ᱵᱟᱝ ᱮᱢ ᱵᱷᱳᱨ ᱪᱮᱫ ᱦᱚᱸ ᱵᱟᱝ ᱵᱟᱲᱟᱭᱚᱜ ᱠᱟᱱᱟ᱾ ᱟᱨ ᱟᱭᱟᱜ ᱪᱮᱱᱮᱞ ᱱᱮᱢ ᱪᱮᱧᱡᱽ ᱦᱚᱸ ᱫᱟᱲᱮᱭᱟᱜᱼᱟ᱾ ᱪᱮᱫᱟᱜ ᱤᱧ ᱞᱟᱹᱭᱫᱟ, ᱱᱤᱛᱚᱜ ᱟᱯᱮ ᱧᱮᱞ ᱯᱮ, ᱟᱭᱟᱜ ᱪᱮᱱᱮᱞ ᱨᱮᱱᱟᱜ ᱞᱳᱜᱳ ᱱᱚᱝᱠᱟ ᱯᱚᱡᱤᱥᱚᱱ ᱨᱮ ᱢᱮᱱᱟᱜᱼᱟ᱾ ᱟᱡ ᱦᱚᱸ ᱱᱚᱝᱠᱟ ᱜᱮ ᱪᱮᱧᱡᱽ ᱦᱚᱸ ᱫᱟᱲᱮᱭᱟᱜᱼᱟ ᱟᱨ ᱞᱟᱭᱤᱵᱷ ᱦᱚᱸ ᱟᱡ ᱱᱤᱡᱮ ᱦᱚᱸ ᱪᱟᱹᱞᱩ ᱠᱟᱛᱮ ᱱᱚᱝᱠᱟ ᱜᱮ ᱦᱤᱡᱩᱜ, ᱚᱱᱟ ᱦᱚᱸ ᱫᱟᱲᱮᱜ ᱜᱮᱭᱟ᱾ ᱟᱨ ᱵᱟᱝᱠᱷᱟᱱ ᱦᱚᱸ ᱟᱭᱟᱜ ᱪᱮᱱᱮᱞ ᱡᱩᱫᱤ ᱦᱮᱠ ᱠᱟᱱ ᱛᱟᱭᱟ ᱥᱟᱹᱨᱤᱜᱮ, ᱛᱚ ᱤᱱᱥᱴᱟᱜᱨᱟᱢ, ᱴᱩᱭᱴᱟᱨ ᱠᱚᱨᱮ ᱮᱠᱷᱚᱱ ᱟᱹᱣᱨᱤ ᱴᱩᱭᱤᱴ ᱵᱟᱲᱟᱭᱟ, ᱛᱚ ᱴᱩᱭᱤᱴ ᱞᱮᱠᱷᱟᱱ ᱜᱮ ᱵᱟᱲᱟᱭ ᱧᱟᱢᱚᱜᱼᱟ ᱟᱭᱟᱜ ᱪᱮᱱᱮᱞ ᱦᱮᱠ ᱠᱟᱱ ᱛᱟᱭᱟ ᱥᱮ ᱵᱟᱝᱟ᱾ ᱛᱚ ᱤᱧᱟᱹᱜ ᱢᱚᱱᱮ ᱦᱩᱭᱩᱜ ᱠᱟᱱᱟ ᱪᱮᱱᱮᱞ ᱫᱚ ᱦᱮᱠ ᱠᱟᱱ ᱛᱟᱭᱟ᱾ ᱛᱚ ᱟᱯᱮ ᱜᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ ᱡᱮ ᱪᱤᱠᱟᱹ ᱠᱟᱱᱟ, ᱪᱮᱱᱮᱞ ᱦᱮᱠ ᱠᱟᱱ ᱛᱟᱭᱟ ᱥᱮ ᱵᱟᱝ ᱦᱮᱠ ᱠᱟᱱ ᱛᱟᱭᱟ᱾